ᱵᱚᱠᱚᱧ ᱟᱫᱤᱛᱛᱚ ᱢᱟᱱᱰᱤ ᱠᱤᱥᱟᱹᱲ᱾ ᱨᱤᱢᱤᱞ ᱨᱮᱱᱟᱜ ᱥᱟᱹᱜᱩᱱ ᱡᱟᱹᱲᱤ ᱫᱟᱜ ᱛᱮ ᱯᱚᱴᱠᱚᱡ ᱠᱟᱛᱮ, ᱯᱚᱝ ᱠᱟᱛᱮ ᱯᱚᱦᱟ ᱞᱮᱱᱟ ᱞᱮᱜᱮᱡ ᱞᱮᱜᱮᱡ ᱦᱟᱹᱨᱭᱟᱹᱲ ᱜᱮ ᱯᱟᱹᱨᱥᱤ ᱵᱟᱜᱟᱱ ᱨᱮ ᱥᱟᱢᱮᱫ ᱰᱟᱹᱨ ᱢᱮᱞᱟᱣ ᱠᱟᱛᱮ ᱫᱟᱞᱟᱭ ᱫᱟᱞᱟᱭ ᱵᱟᱦᱟᱭᱮᱱᱟ᱾ ᱚᱱᱟ ᱵᱟᱦᱟ ᱨᱮᱱᱟᱜ ᱥᱚᱸᱫᱷᱟᱲ ᱥᱚᱛᱮ ᱥᱟᱱᱛᱟᱲᱤ ᱯᱟᱹᱨᱥᱤ ᱵᱟᱜᱟᱱ ᱨᱮᱱ ᱚᱱᱚᱞᱤᱭᱟᱹ, ᱚᱱᱚᱬᱦᱤᱭᱟᱹ ᱱᱩᱠᱩ ᱠᱚᱫᱚ ᱠᱚ ᱟᱱᱢᱟᱱᱟᱣ ᱪᱟᱵᱟ ᱞᱮᱱᱟ᱾ ᱨᱤᱢᱤᱞ ᱨᱮ ᱪᱚᱠᱟ ᱠᱟᱛᱮ ᱦᱮᱢᱟᱞ ᱵᱩᱨᱩ ᱠᱷᱚᱱ ᱮᱦᱚᱵ ᱠᱟᱛᱮ ᱥᱚᱛᱟᱞ ᱥᱚᱜᱷᱚᱲ ᱵᱚᱥᱢᱚᱛᱟ ᱠᱚᱨᱮ ᱦᱚᱸ ᱡᱷᱚᱢᱚᱨ ᱡᱷᱚᱢᱚᱨ ᱡᱟᱹᱲᱤ ᱟᱬᱜᱚ ᱞᱮᱱᱟ᱾ ᱦᱩᱰᱩᱨ ᱵᱤᱡᱽᱞᱤ ᱡᱷᱟᱞᱠᱟᱣ ᱟᱠᱟᱱᱟ᱾ ᱴᱷᱟᱹᱠᱩᱨᱟᱜ ᱛᱤᱛᱮ ᱥᱤᱨᱡᱚᱱ ᱢᱟᱹᱱᱢᱤ ᱠᱚᱣᱟᱜ ᱢᱮᱫ ᱤᱬᱤᱡ ᱟᱠᱟᱱᱟ᱾ ᱵᱚᱥᱢᱚᱛᱟ ᱨᱮᱱ ᱢᱟᱹᱱᱢᱤ ᱠᱚᱭᱚᱜ ᱞᱮᱫᱟ ᱠᱚ ᱥᱮᱨᱢᱟ ᱨᱤᱢᱤᱞ ᱥᱮᱫ᱾ ᱩᱭᱦᱟᱹᱨ ᱨᱮᱠᱚ ᱩᱱᱩᱢ ᱞᱮᱱᱟ, ᱥᱟᱹᱜᱩᱱ ᱥᱩᱯᱟᱹᱲᱤ ᱜᱚᱜ ᱠᱟᱛᱮ ᱚᱠᱚᱭ ᱞᱮᱠᱟᱱᱤᱡ ᱫᱤᱞᱜᱟᱹᱨᱤᱭᱟᱹ ᱥᱩᱥᱟᱹᱨᱤᱭᱟᱹ ᱫᱚ ᱚᱱᱠᱟ ᱫᱚ ᱵᱷᱟᱞᱟᱭ ᱢᱟᱞᱠᱟᱣ ᱵᱟᱲᱟᱜ ᱠᱟᱱᱟᱭ᱾ ᱩᱱᱤ ᱫᱚ ᱜᱷᱟᱱᱮ ᱦᱮᱸᱫᱮ ᱨᱤᱢᱤᱞ ᱨᱮᱭ ᱧᱮᱞᱚᱜ ᱠᱷᱟᱱ, ᱜᱷᱟᱱᱮ ᱯᱳᱨᱳᱭ ᱯᱳᱨᱳᱭ ᱮᱫᱮᱞ ᱛᱩᱞᱟᱹᱢ ᱞᱮᱠᱟᱱ ᱨᱤᱢᱤᱞ ᱨᱮ ᱪᱚᱜᱟ ᱠᱟᱛᱮ ᱠᱟᱹᱨᱫᱷᱟᱹᱱᱤᱭ ᱩᱫᱩᱜ ᱛᱟᱭᱟ᱾ ᱥᱟᱱᱛᱟᱲᱤ ᱥᱟᱶᱦᱮᱫ ᱵᱟᱜᱟᱱ ᱨᱮᱱᱟᱜ ᱚᱛ ᱨᱮ ᱱᱤᱨᱵᱩᱞᱤ ᱥᱟᱺᱦᱤᱡ ᱱᱟᱹᱲᱤᱜ ᱠᱟᱱ ᱦᱟᱱᱟ ᱱᱟᱣᱟ ᱱᱟᱹᱲᱤ ᱠᱚ, ᱡᱷᱩᱢᱟᱹᱣ ᱠᱟᱛᱮ ᱠᱟᱹᱦᱤᱞᱚᱜ ᱠᱟᱱ ᱦᱟᱱᱟ ᱱᱟᱣᱟ ᱫᱟᱨᱮ ᱠᱚ, ᱢᱤᱴᱩᱜ ᱠᱟᱱ ᱫᱟᱨᱮ ᱥᱟᱠᱟᱢ ᱠᱚ, ᱨᱮᱢᱲᱮᱡᱚᱜ ᱠᱟᱱ ᱡᱚ ᱵᱟᱦᱟ ᱠᱚ, ᱚᱠᱚᱭᱟᱜ ᱥᱟᱹᱜᱩᱱ ᱡᱟᱹᱲᱤ ᱛᱮᱫᱚ ᱵᱷᱟᱞᱟ ᱫᱩᱸᱫᱽᱞᱟᱹᱣ ᱛᱟᱹᱲᱛᱟᱹᱲᱤ ᱨᱟᱠᱟᱵ ᱠᱟᱱᱟ? ᱥᱟᱶᱛᱟ ᱢᱟᱱᱣᱟ ᱠᱚ ᱠᱟᱜᱚᱡᱽ ᱥᱟᱠᱟᱢ ᱨᱮ ᱠᱚᱞᱚᱢ ᱠᱟᱰᱮᱡ ᱛᱮᱠᱚ ᱠᱷᱟᱹᱲᱤᱭᱮᱫᱟ᱾ ᱩᱱᱤᱭᱟᱜ ᱢᱩᱴᱷᱟᱹᱱ ᱳᱨᱳᱢ ᱨᱮᱱᱟᱜ ᱠᱚ ᱨᱤᱠᱟᱹᱭᱮᱫᱟ᱾ ᱵᱚᱸᱜᱟ ᱥᱮ ᱵᱩᱨᱩ, ᱚᱱᱚᱞᱤᱭᱟᱹ ᱥᱮ ᱚᱱᱚᱬᱦᱤᱭᱟᱹ, ᱩᱱᱤ ᱫᱚ ᱚᱠᱚᱭ? ᱛᱮᱠᱮ ᱥᱚᱵᱚᱫ ᱩᱯᱟᱹᱥ ᱠᱟᱛᱮ ᱛᱤᱨᱟᱹᱥ ᱠᱟᱛᱮ ᱵᱮᱜᱚᱨ ᱚᱱᱠᱟᱱ ᱢᱚᱦᱚᱛᱟᱱ ᱢᱟᱱᱣᱟ ᱩᱢᱩᱞ ᱟᱦᱞᱟ ᱧᱟᱢ ᱫᱚ ᱟᱹᱰᱤ ᱟᱸᱡᱷᱟᱴ ᱜᱮᱭᱟ᱾ ᱫᱷᱟᱹᱨᱛᱤ ᱨᱮ ᱢᱟᱹᱱᱢᱤ ᱡᱚᱱᱚᱢ ᱫᱚ ᱥᱤᱥᱤᱨᱡᱚᱱᱤᱭᱟᱜ ᱥᱤᱨᱡᱚᱱ ᱠᱟᱹᱢᱤ ᱥᱟᱨ ᱥᱟᱹᱜᱩᱱ ᱠᱟᱜ ᱞᱟᱹᱜᱤᱫ ᱜᱮ᱾ ᱡᱟᱦᱟᱸᱭ ᱠᱚ ᱱᱚᱣᱟ ᱥᱟᱹᱜᱩᱱ ᱠᱟᱹᱢᱤ ᱨᱮᱠᱚ ᱥᱮᱞᱮᱫᱚᱜᱼᱟ, ᱩᱱᱠᱩ ᱫᱚ ᱥᱟᱶᱛᱟ ᱨᱮᱱ ᱢᱤᱢᱤᱫ ᱜᱚᱴᱟᱝ ᱠᱩᱱᱟᱹᱢᱤ ᱪᱟᱸᱫᱚ ᱜᱮ᱾ ᱥᱟᱶᱛᱟ ᱢᱟᱹᱱᱢᱤ ᱠᱚᱣᱟᱜ ᱫᱷᱟᱫᱚᱥ ᱠᱚᱲᱟᱢ ᱫᱤᱞ ᱫᱟᱲᱮᱛᱮ ᱨᱟᱴ ᱨᱚᱴᱚᱜ ᱠᱟᱱᱟ᱾ ᱪᱮᱫᱟᱜ ᱥᱮ ᱚᱠᱚᱭ ᱞᱮᱠᱟᱱᱤᱡ ᱥᱟᱶᱦᱮᱫ ᱥᱤᱠᱟᱹᱨᱤᱭᱟᱹ ᱫᱚ ᱠᱚᱞᱚᱢ ᱠᱟᱹᱯᱤ ᱦᱟᱵᱟᱜ ᱠᱟᱛᱮ, ᱴᱷᱚᱸᱜᱟ ᱯᱮᱨᱮᱡ ᱠᱚᱞᱚᱢ ᱥᱟᱨ ᱜᱟᱵᱞᱟ ᱠᱟᱛᱮ, ᱥᱟᱥᱟᱝ ᱫᱟᱲᱤ ᱛᱮ ᱫᱟᱲᱤ ᱠᱟᱛᱮ ᱚᱨᱚᱝ ᱟᱸᱫᱳᱲ ᱠᱮᱫᱟᱭ ᱮᱵᱷᱮᱱ ᱥᱟᱠᱣᱟ᱾ ᱡᱚᱣᱟᱣ ᱥᱟᱹᱨᱤ ᱠᱮᱫᱟᱭ ᱱᱚᱣᱟ ᱥᱩᱥᱟᱹᱨᱟᱱ ᱟᱲᱟᱝ᱾ ᱥᱟᱱᱟᱢ ᱠᱷᱮᱨᱣᱟᱞ ᱠᱚᱵᱚᱱ ᱪᱮᱸᱜᱷᱟᱣ ᱠᱟᱠᱚᱣᱟ, ᱚᱨᱚᱝ ᱟᱸᱫᱳᱲ ᱠᱟᱛᱮ ᱮᱵᱷᱮᱱ ᱥᱟᱠᱣᱟ᱾ ᱥᱟᱱᱟᱢ ᱠᱷᱮᱨᱣᱟᱞ ᱠᱚᱵᱚᱱ ᱪᱮᱸᱜᱷᱟᱣ ᱠᱟᱠᱚᱣᱟ, ᱚᱨᱚᱝ ᱟᱸᱫᱳᱲ ᱠᱟᱛᱮ ᱮᱵᱷᱮᱱ ᱥᱟᱠᱣᱟ᱾ ᱩᱱᱤᱭᱟᱜ ᱚᱨᱚᱝ ᱮᱵᱷᱮᱱ ᱥᱟᱠᱣᱟ ᱛᱟᱨᱠᱚ ᱛᱟᱹᱠᱤᱡᱚᱜ ᱠᱟᱱᱟ ᱦᱚᱭ ᱨᱮ, ᱨᱤᱢᱤᱞ ᱨᱮ, ᱥᱮᱨᱢᱟ ᱨᱮ, ᱥᱟᱱᱟᱢ ᱠᱷᱮᱨᱣᱟᱞ ᱵᱟᱠᱷᱳᱞ ᱨᱮ᱾ ᱮᱵᱷᱮᱱ ᱥᱟᱠᱣᱟ ᱚᱨᱚᱝ ᱚᱨᱚᱝ ᱛᱮ ᱜᱷᱟᱱᱮ ᱩᱱᱤ ᱫᱚᱭ ᱢᱚᱞᱚᱜᱚᱜ ᱟᱠᱟᱱᱟᱭ ᱤᱯᱤᱞ ᱪᱤᱱᱛᱮ᱾ ᱵᱟᱧᱪᱟᱜ ᱰᱟᱦᱟᱨ ᱫᱤᱥᱟᱹ ᱩᱫᱩᱜᱤᱡ ᱫᱮᱵᱟᱞᱳ ᱞᱮᱠᱟᱛᱮ, ᱥᱚᱨᱮᱥ ᱥᱤᱨᱡᱚᱱ ᱡᱟᱱᱟᱢ ᱟᱭᱳᱣᱟᱜ ᱢᱟᱹᱱ ᱢᱚᱦᱚᱛ ᱵᱟᱧᱪᱟᱣ ᱞᱮᱠᱟᱛᱮ ᱪᱟᱞ ᱟᱠᱟᱫᱟᱭ ᱟᱹᱠᱤᱞ ᱟᱦᱟᱞᱟ᱾ ᱦᱩᱫᱤᱥ ᱟᱠᱟᱫᱟᱭ ᱟᱞᱮ ᱟᱛᱳ ᱨᱮ ᱢᱤᱫ ᱚᱱᱚᱬᱦᱤᱭᱟᱹᱣᱟᱜ ᱡᱤᱭᱚᱱ ᱨᱮ ᱢᱟᱹᱱᱢᱤ ᱠᱚᱣᱟᱜ ᱢᱟᱹᱱ ᱵᱟᱧᱪᱟᱣ ᱞᱟᱹᱜᱤᱫ ᱥᱚᱨᱮᱱ ᱥᱤᱯᱟᱹᱦᱤ, ᱥᱚᱨᱮᱱ ᱥᱤᱯᱟᱹᱦᱤ ᱞᱮᱠᱟ ᱞᱟᱦᱟ ᱠᱟᱛᱮ ᱠᱷᱮᱨᱣᱟᱞ ᱥᱟᱶᱛᱟ ᱨᱮᱱ ᱚᱱᱚᱞᱤᱭᱟᱹ ᱠᱚᱣᱟᱜ ᱡᱤᱭᱚᱱ ᱮᱱᱮᱢ ᱨᱮᱱᱟᱜ ᱢᱮᱨᱟ ᱠᱟᱛᱷᱟ ᱦᱟᱛᱟᱝ ᱟᱞᱟᱝ ᱛᱮ ᱪᱟᱠᱷᱟ ᱠᱟᱛᱮ ᱜᱟᱨᱡᱟᱣ ᱟᱲᱟᱝ ᱛᱮ ᱢᱮᱱ ᱟᱠᱟᱫᱟᱭ, "ᱵᱟᱧᱪᱟᱣ ᱞᱟᱹᱲᱦᱟᱹᱭ, ᱱᱚᱣᱟ ᱜᱮᱛᱚ ᱢᱤᱫ ᱚᱱᱚᱬᱦᱤᱭᱟᱹᱣᱟᱜ ᱡᱤᱭᱚᱱ᱾ ᱟᱫᱚ ᱵᱟᱵᱚᱱ ᱵᱟᱛᱟᱣᱟ, ᱫᱮᱵᱚᱱ ᱦᱮᱛᱟᱣ ᱥᱟᱹᱨᱤᱭᱟᱜᱼᱟ ᱠᱷᱮᱨᱣᱟᱞ ᱥᱟᱶᱛᱟ ᱨᱮᱱ ᱚᱱᱚᱞᱤᱭᱟᱹ ᱠᱚᱣᱟᱜ ᱡᱤᱭᱚᱱ ᱮᱱᱮᱢ᱾" ᱩᱱᱤ ᱫᱚ ᱨᱤᱢᱤᱞ ᱥᱩᱢᱩᱝ ᱨᱮᱫᱚ ᱵᱟᱭ ᱚᱴᱟᱝ ᱵᱟᱲᱟ ᱟᱠᱟᱱᱟᱭ᱾ ᱮᱵᱷᱮᱱ ᱥᱟᱠᱣᱟ ᱥᱩᱢᱩᱝ ᱫᱚ ᱵᱟᱭ ᱚᱨᱚᱝ ᱟᱸᱫᱳᱲ ᱟᱠᱟᱫᱟᱭ᱾ ᱥᱟᱶᱛᱟ ᱥᱟᱶᱦᱮᱫ ᱥᱩᱜᱩᱲ ᱞᱟᱹᱜᱤᱫ ᱯᱟᱸᱡᱟ ᱟᱠᱟᱫᱮᱭᱟᱭ ᱥᱤᱞᱤ᱾ ᱥᱟᱶᱛᱟ ᱢᱟᱹᱱᱢᱤ ᱴᱷᱮᱱᱮ ᱵᱷᱮᱡᱟ ᱟᱠᱟᱫᱟᱭ ᱪᱤᱴᱷᱤ ᱥᱟᱠᱟᱢ᱾ ᱦᱟᱹᱨᱩᱣᱟᱹ ᱤᱫᱤᱜ ᱠᱟᱱ ᱛᱮᱵᱚᱱ ᱡᱩᱢᱤᱫ ᱫᱟᱲᱮ ᱨᱮᱱᱟᱜ ᱞᱟᱹᱠᱛᱤ ᱛᱮᱫ ᱮ ᱛᱮᱵᱟᱜ ᱛᱤᱭᱳᱜ ᱞᱮᱫᱟ᱾ ᱱᱚᱣᱟ ᱡᱤᱣᱤ ᱥᱟᱨ ᱥᱟᱹᱜᱩᱱ ᱠᱟᱛᱮ, ᱪᱟᱪᱚ ᱠᱟᱛᱮ, ᱞᱟᱦᱟᱱᱛᱤ ᱞᱟᱹᱜᱤᱫ ᱛᱮ ᱪᱤᱨᱜᱟᱹᱞ ᱪᱤᱨ ᱦᱤᱯᱤᱲ ᱠᱟᱛᱮ, ᱦᱟᱹᱨᱭᱟᱹᱲ ᱥᱟᱠᱟᱢ ᱫᱟᱱᱟᱝ ᱨᱮ ᱠᱷᱮᱨᱣᱟᱞ ᱯᱤᱭᱳᱣᱟᱜ ᱢᱟᱱᱛᱟᱨ ᱟᱲᱟᱝ ᱛᱟᱨᱠᱚ ᱟᱠᱟᱫᱟᱭ ᱯᱚᱪᱷᱤᱢ ᱵᱟᱝᱞᱟ ᱨᱮ᱾ ᱩᱱᱤᱭᱟᱜ ᱠᱟᱹᱨᱫᱷᱟᱹᱱᱤ ᱫᱚ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱨᱮᱦᱚᱸ ᱡᱷᱟᱞᱠᱟᱜᱼᱟ, ᱟᱠᱷᱨᱤ ᱜᱟᱶᱛᱟ ᱨᱮᱦᱚᱸ ᱡᱷᱟᱞᱠᱟᱜᱼᱟ, ᱢᱟᱞᱠᱟᱜᱼᱟ ᱟᱠᱷᱨᱤ ᱜᱟᱶᱛᱟ ᱨᱮᱦᱚᱸ᱾ ᱚᱱᱟ ᱛᱮᱜᱮ ᱯᱟᱞᱮᱱ ᱵᱷᱟᱨᱚᱛ ᱡᱟᱠᱟᱛ ᱚᱱᱚᱞᱤᱭᱟᱹ ᱜᱟᱶᱛᱟ ᱫᱚ 2000 ᱥᱟᱞ ᱨᱮ ᱥᱚᱨᱮᱥ ᱚᱱᱚᱬᱦᱤᱭᱟᱹ ᱢᱮᱱᱛᱮᱭ ᱪᱮᱴᱟᱜ ᱵᱟᱪᱷᱟᱣ ᱞᱮᱫᱮᱭᱟᱭ᱾ ᱥᱟᱨᱦᱟᱣ ᱥᱟᱠᱟᱢ ᱛᱮᱠᱚ ᱥᱟᱨ ᱥᱟᱹᱜᱩᱱ ᱞᱮᱫᱮᱭᱟ ᱟᱠᱷᱨᱤ ᱜᱟᱶᱛᱟ ᱫᱩᱨᱜᱟᱹᱯᱩᱨ᱾ ᱞᱟᱦᱟᱱᱛᱤ ᱯᱟᱛᱷᱟᱢ ᱯᱟᱦᱴᱟ ᱠᱷᱚᱱ 2010 ᱨᱮ ᱵᱤᱨᱥᱟᱹ ᱢᱩᱱᱰᱟᱹ ᱥᱤᱨᱯᱟᱹ, ᱟᱹᱫᱤᱵᱟᱹᱥᱤ ᱯᱨᱮᱥ ᱠᱞᱟᱵᱽ ᱟᱨ ᱟᱹᱫᱤᱵᱟᱹᱥᱤ ᱭᱩᱛᱷ ᱮᱥᱳᱥᱤᱭᱮᱥᱚᱱ ᱠᱳᱞᱠᱟᱛᱟ ᱠᱷᱚᱱ 2010 ᱨᱮ ᱨᱟᱢᱫᱟᱥ ᱴᱩᱰᱩ ᱨᱮᱥᱠᱟ ᱥᱤᱨᱯᱟᱹ, ᱥᱟᱨᱜᱟ ᱠᱷᱮᱨᱣᱟᱞ ᱜᱟᱶᱛᱟ ᱯᱟᱦᱴᱟ ᱠᱷᱚᱱ ᱢᱟᱹᱱ ᱥᱟᱠᱟᱢ ᱥᱤᱨᱯᱟᱹ ᱟᱨ ᱵᱟᱧᱪᱟᱣ ᱞᱟᱹᱲᱦᱟᱹᱭ ᱚᱱᱚᱬᱦᱮ ᱯᱚᱛᱚᱵ ᱠᱷᱟᱹᱛᱤᱨ 2011 ᱨᱮᱱᱟᱜ ᱥᱟᱦᱤᱛᱛᱚ ᱮᱠᱟᱰᱮᱢᱤ ᱥᱤᱨᱯᱟᱹ᱾ ᱱᱩᱭ ᱫᱚ ᱚᱠᱚᱭ? ᱱᱩᱭ ᱫᱚ 38 ᱥᱮᱨᱢᱟ ᱩᱢᱮᱨᱟᱱ ᱫᱤᱞᱜᱟᱹᱨᱤᱭᱟᱹ ᱫᱟᱲ ᱢᱟᱠᱟᱲ ᱦᱩᱞᱜᱟᱹᱨᱤᱭᱟᱹ ᱚᱱᱚᱬᱦᱤᱭᱟᱹ ᱢᱟᱹᱱ ᱟᱫᱤᱛᱛᱚ ᱠᱩᱢᱟᱨ ᱢᱟᱱᱰᱤ, ᱢᱟᱹᱱ ᱟᱫᱤᱛᱛᱚ ᱠᱩᱢᱟᱨ ᱢᱟᱱᱰᱤ᱾ ᱵᱟᱸᱠᱩᱲᱟ ᱡᱮᱞᱟ ᱨᱮᱱᱟᱜ ᱥᱟᱨᱮᱝᱜᱟ ᱡᱟᱯᱟᱜ ᱵᱟᱨᱩᱜᱷᱩᱴᱩ ᱟᱛᱳ ᱨᱮ ᱢᱟᱹᱱ ᱨᱟᱵᱚᱱ ᱢᱟᱱᱰᱤ ᱟᱨ ᱢᱩᱠᱷᱤ ᱢᱟᱱᱰᱤ ᱛᱤᱠᱤᱱᱟᱜ ᱥᱟᱹᱜᱩᱱ ᱥᱮᱯᱮᱧ ᱨᱮ ᱟᱫᱤᱛᱛᱚ ᱠᱩᱢᱟᱨ ᱢᱟᱱᱰᱤ ᱫᱚ ᱥᱤᱫᱩ ᱠᱟᱹᱱᱦᱩ, ᱪᱟᱸᱫᱽ ᱵᱷᱳᱭᱨᱳᱵ, ᱵᱤᱨ ᱵᱤᱨᱥᱟᱹ, ᱛᱤᱞᱠᱟᱹ ᱢᱟᱹᱡᱷᱤ, ᱨᱟᱢᱫᱟᱥ ᱴᱩᱰᱩ, ᱨᱮᱥᱠᱟ, ᱥᱟᱫᱷᱩ ᱨᱟᱢᱪᱟᱸᱫᱽ ᱢᱩᱨᱢᱩ, ᱨᱚᱜᱷᱩᱱᱟᱛᱷ ᱢᱩᱨᱢᱩ ᱮᱢᱟᱱ ᱵᱚᱸᱜᱟ ᱵᱟᱨᱟᱠ ᱢᱟᱱᱣᱟ ᱠᱚᱣᱟᱜ ᱫᱤᱞ ᱫᱟᱲᱮ, ᱟᱹᱠᱤᱞ ᱫᱟᱲᱮ ᱥᱚᱛᱚᱜ ᱠᱟᱛᱮ ᱠᱷᱮᱨᱣᱟᱞ ᱥᱟᱶᱛᱟ ᱟᱭᱳᱣᱟᱜ ᱟᱛᱟᱝ ᱟᱧᱪᱟᱨ ᱨᱮᱭ ᱦᱚᱥᱚᱨ ᱟᱬᱜᱚ ᱞᱮᱱᱟᱭ᱾ ᱟᱦᱞᱟᱫ ᱥᱟᱺᱦᱤᱡ ᱵᱟᱵᱟ ᱦᱚᱦᱚ ᱨᱮᱱᱟᱜ ᱡᱤᱣᱤ ᱥᱟᱲᱮᱨ ᱨᱟᱹᱥᱠᱟᱹ ᱟᱹᱣᱨᱤ ᱚᱨᱦᱟᱜ ᱛᱮᱜᱮ ᱵᱟᱵᱟ ᱫᱚ ᱚᱠᱟ ᱛᱮᱡᱮ ᱚᱰᱚᱠ ᱪᱟᱞᱟᱣ ᱟᱠᱟᱱᱟᱭ, ᱱᱤᱛ ᱦᱚᱸ ᱛᱩᱱᱠᱷᱤ ᱛᱚᱞᱟᱥ ᱵᱟᱝ ᱧᱟᱢᱚᱜ ᱠᱟᱱ ᱛᱟᱭᱟ᱾ ᱥᱩᱥᱤ ᱫᱚ ᱟᱛᱳ ᱦᱚᱲ ᱛᱮ ᱟᱡ ᱵᱟᱵᱟ ᱫᱚ ᱰᱟᱹᱱ ᱠᱚ ᱥᱟᱹᱵᱩᱫ ᱞᱮᱫᱮᱭᱟ᱾ ᱟᱛᱳ ᱦᱚᱲᱟᱜ ᱫᱷᱚᱢᱚᱠ ᱫᱷᱚᱢᱠᱟᱣ, ᱟᱛᱳ ᱦᱚᱲᱟᱜ ᱨᱚᱲ ᱥᱤᱲᱤᱡ ᱵᱟᱭ ᱥᱟᱦᱟᱣ ᱫᱟᱲᱮᱭᱟᱜ ᱛᱮᱜᱮ ᱡᱟᱹᱱᱤᱡ ᱚᱲᱟᱜ ᱠᱷᱚᱱ ᱩᱰᱩᱠ ᱪᱟᱞᱟᱣ ᱠᱟᱛᱮ ᱥᱟᱶᱛᱟ ᱢᱟᱹᱱᱢᱤ ᱠᱚᱣᱟᱜ ᱥᱤᱭᱟᱹ ᱡᱟᱹᱨᱤ ᱜᱮ ᱡᱤᱛᱠᱟᱹᱨ ᱦᱚᱪᱚ ᱠᱮᱫᱟᱭ᱾ ᱱᱤᱛ ᱥᱟᱢᱟᱝ ᱨᱮ ᱵᱟᱹᱱᱩᱜ ᱮ ᱨᱮᱦᱚᱸ ᱫᱟᱱᱟᱝ ᱠᱷᱚᱱ ᱜᱮ ᱡᱟᱹᱱᱤᱡ ᱫᱤᱞ ᱫᱟᱲᱮ ᱪᱟᱞᱟᱭ ᱠᱟᱱᱟᱭ᱾ ᱵᱮᱴᱟ, ᱟᱜᱼᱥᱟᱨ ᱠᱟᱹᱯᱤ ᱟᱛᱮ ᱫᱚ ᱵᱟᱝ, ᱞᱟᱹᱲᱦᱟᱹᱭ ᱤᱫᱤ ᱢᱮ ᱠᱚᱞᱚᱢ ᱠᱟᱹᱯᱤ ᱟᱛᱮ, ᱞᱟᱹᱲᱦᱟᱹᱭ ᱤᱫᱤ ᱢᱮ ᱠᱚᱞᱚᱢ ᱠᱟᱹᱯᱤ ᱟᱛᱮ᱾ ᱥᱟᱺᱜᱤᱧ ᱫᱤᱥᱚᱢ ᱥᱮᱱᱟᱯᱷᱟᱹᱫ ᱨᱮ ᱛᱟᱦᱮᱱ ᱚᱠᱛᱚ ᱜᱮ ᱵᱚᱠᱚᱧ ᱟᱫᱤᱛᱛᱚ ᱢᱟᱱᱰᱤ ᱫᱚ ᱨᱤᱢᱤᱞ ᱨᱮ ᱚᱱᱚᱬᱦᱮᱭ ᱵᱷᱮᱡᱟ ᱞᱮᱫᱟ᱾ ᱯᱟᱲᱦᱟᱣ ᱠᱟᱛᱮᱧ ᱧᱮᱞ ᱠᱮᱫᱟ, ᱩᱭᱦᱟᱹᱨ ᱠᱤᱫᱟᱹᱧ, ᱱᱚᱣᱟ ᱚᱱᱚᱬᱦᱮ ᱨᱮᱫᱚ ᱛᱚᱨᱚᱡ ᱵᱷᱤᱛᱨᱤ ᱨᱮ ᱟᱝᱜᱽᱨᱟ ᱥᱮᱸᱜᱮᱞ ᱢᱮᱱᱟᱜ ᱞᱮᱠᱟᱜᱮ᱾ ᱵᱩᱫᱤ ᱨᱮ ᱟᱝᱜᱽᱨᱟ ᱥᱮᱸᱜᱮᱞ ᱪᱮᱣᱮᱡ ᱠᱟᱛᱮ ᱦᱩᱨᱞᱟᱹ ᱞᱮᱠᱷᱟᱱ ᱜᱮ ᱡᱮᱞᱮᱠᱟ ᱥᱮᱸᱜᱮᱞ ᱫᱩᱨ ᱫᱩᱨᱟᱹᱜᱼᱟ, ᱚᱱᱠᱟ ᱜᱮ ᱱᱩᱭ ᱞᱚᱭᱟ ᱚᱱᱚᱬᱦᱤᱭᱟᱹ ᱫᱚ ᱩᱫᱽᱜᱟᱹᱣ ᱫᱟᱲᱮ ᱪᱟᱞᱟᱭ ᱠᱷᱟᱱ ᱜᱮ ᱥᱟᱱᱛᱟᱲᱤ ᱥᱟᱶᱦᱮᱫ ᱡᱷᱟᱹᱯᱲᱟᱹ ᱵᱟᱲᱮ ᱫᱟᱨᱮ ᱞᱮᱠᱟ ᱜᱮᱭ ᱪᱟᱢᱯᱮᱲ ᱫᱟᱲᱮᱭᱟᱜᱼᱟᱭ᱾ ᱚᱱᱟᱛᱮ ᱫᱩᱞᱟᱹᱲ ᱥᱟᱺᱦᱤᱡ ᱜᱤᱨᱟᱹ ᱥᱟᱠᱟᱢᱤᱧ ᱠᱳᱞ ᱨᱩᱣᱟᱹᱲ ᱟᱫᱮᱭᱟ᱾ ᱵᱚᱠᱚᱧ ᱟᱫᱤᱛᱛᱚ, ᱟᱢᱟᱜ ᱚᱱᱚᱬᱦᱮ ᱧᱟᱢ ᱠᱟᱛᱮ, ᱯᱟᱲᱦᱟᱣ ᱠᱟᱛᱮ ᱟᱹᱰᱤ ᱨᱟᱹᱥᱠᱟᱹᱧ ᱟᱴᱠᱟᱨ ᱠᱮᱫᱟ᱾ ᱟᱹᱰᱤ ᱱᱟᱯᱟᱭ ᱜᱮ ᱚᱱᱚᱬᱦᱮ ᱠᱚᱫᱚ ᱦᱩᱭ ᱟᱠᱟᱱ ᱛᱟᱢᱟ᱾ ᱟᱢᱟᱜ ᱚᱱᱚᱬᱦᱮ ᱠᱚ ᱯᱟᱲᱦᱟᱣ ᱠᱟᱛᱮ ᱨᱟᱹᱥᱠᱟᱹ ᱜᱤᱧ ᱟᱴᱠᱟᱨ ᱠᱮᱫᱟ᱾ ᱟᱢ ᱫᱚ ᱟᱨᱚ ᱚᱞ ᱤᱫᱤ ᱢᱮ, ᱟᱨᱚ ᱚᱞ ᱢᱮ ᱟᱨ ᱨᱤᱢᱤᱞ ᱨᱮ ᱠᱳᱞ ᱢᱮ᱾ ᱤᱧᱟᱜ ᱩᱫᱽᱜᱟᱹᱣ ᱟᱲᱟᱝ ᱢᱟᱱᱛᱟᱨ ᱞᱮᱠᱟᱭ ᱠᱟᱹᱢᱤ ᱠᱮᱫᱟᱭ᱾ ᱵᱚᱠᱚᱧ ᱟᱫᱤᱛᱛᱚ ᱫᱚ ᱞᱮᱛᱟᱲ ᱜᱮ ᱨᱤᱢᱤᱞ, ᱛᱟᱭᱚᱢ ᱛᱮᱫᱚ ᱮᱵᱷᱮᱱ ᱥᱟᱠᱣᱟ ᱨᱮ ᱚᱱᱚᱬᱦᱮ ᱟᱨ ᱚᱱᱚᱞ ᱠᱚ ᱠᱳᱞ ᱠᱟᱛᱮ ᱚᱱᱚᱞᱤᱭᱟᱹ ᱵᱟᱠᱷᱳᱞ ᱨᱮ ᱧᱩᱢ ᱩᱨᱩᱢ ᱚᱱᱚᱲᱤᱭᱟᱹ ᱢᱮᱱᱛᱮ ᱥᱟᱱᱟᱢ ᱠᱚᱜᱮ ᱠᱚ ᱴᱷᱟᱹᱣᱠᱟᱹ ᱩᱛᱟᱹᱨ ᱜᱚᱫ ᱠᱮᱫᱮᱭᱟ᱾ ᱟᱭᱢᱟ ᱚᱱᱚᱞᱤᱭᱟᱹ ᱜᱮ ᱟᱹᱰᱤ ᱥᱮᱫᱟᱭ ᱠᱷᱚᱱ ᱠᱚ ᱚᱞ ᱵᱮᱞ ᱤᱫᱤᱭᱮᱫ ᱨᱮᱦᱚᱸ ᱱᱤᱛ ᱫᱷᱟᱹᱵᱤᱡ ᱛᱮ ᱥᱟᱶᱛᱟ ᱢᱟᱹᱱᱢᱤᱭᱟᱜ ᱚᱱᱛᱚᱨ ᱨᱮ ᱴᱷᱟᱶ ᱟᱹᱣᱨᱤ ᱠᱚ ᱧᱟᱢᱟ᱾ ᱢᱮᱱᱠᱷᱟᱱ ᱢᱤᱫᱴᱟᱝ ᱚᱱᱚᱞᱤᱭᱟᱹ, ᱡᱟᱦᱟᱸᱭ ᱫᱚ 38 ᱥᱮᱨᱢᱟ ᱩᱢᱮᱨ ᱨᱮᱜᱮ ᱥᱟᱱᱛᱟᱲᱤ ᱥᱟᱶᱦᱮᱫ ᱦᱟᱨᱟᱵᱩᱨᱩ ᱨᱮᱱᱟᱜ ᱡᱟᱦᱟᱸ ᱠᱟᱡᱟᱠ ᱮᱱᱮᱢᱮ ᱟᱞᱟᱭ ᱠᱮᱫᱟ, ᱱᱚᱣᱟ ᱫᱚ ᱥᱟᱶᱦᱮᱫ ᱰᱟᱹᱨ ᱨᱮ ᱫᱟᱞᱟᱭᱚᱜ ᱠᱟᱱ ᱟᱭᱟᱜ ᱢᱚᱡᱽ ᱥᱚᱸᱫᱷᱟᱲ ᱚᱱᱚᱞ ᱚᱱᱚᱬᱦᱮ ᱠᱷᱚᱱ ᱜᱮᱵᱚᱱ ᱟᱭ ᱩᱢᱟᱹᱱ ᱫᱟᱲᱮᱭᱟᱜᱼᱟ᱾ ᱨᱮᱭᱟᱲ ᱨᱟᱵᱟᱝ ᱦᱚᱲᱢᱚ ᱨᱮ ᱨᱮᱰᱮᱫ ᱵᱚᱞᱚᱱᱟ᱾ ᱞᱚᱞᱚ ᱥᱤᱛᱩᱝ ᱛᱮ ᱦᱚᱲᱢᱚ ᱢᱟᱭᱟᱢ ᱦᱮᱰᱮᱡᱚᱜᱼᱟ᱾ ᱵᱚᱦᱚᱜ ᱨᱮᱱᱟᱜ ᱩᱫᱽᱜᱟᱹᱨ ᱫᱟᱜ ᱡᱟᱸᱜᱟ ᱨᱮ ᱡᱚᱨᱚᱜᱼᱟ᱾ ᱟᱫᱤᱛᱛᱚ ᱢᱟᱱᱰᱤ ᱵᱷᱟᱨᱚᱛ ᱟᱭᱳᱣᱟᱜ ᱥᱟᱨᱵᱚᱵᱷᱳᱣᱢᱚᱛᱛᱚ ᱫᱩᱜ ᱫᱚᱦᱚᱭ ᱞᱟᱹᱜᱤᱫ ᱛᱮ ᱵᱟᱱᱫᱩᱠ ᱜᱚᱜ ᱠᱟᱛᱮ ᱡᱤᱣᱤ ᱟᱞᱟᱭ ᱠᱟᱛᱮ ᱛᱟᱲᱟ ᱠᱚᱣᱟᱭ᱾ ᱟᱨ ᱱᱩᱭ ᱟᱫᱤᱛᱛᱚ ᱜᱮ ᱠᱚᱞᱚᱢ ᱠᱟᱹᱯᱤ ᱜᱚᱜ ᱠᱟᱛᱮ ᱥᱟᱶᱛᱟ ᱨᱮᱱᱟᱜ ᱡᱟᱸᱜᱮ ᱫᱟᱨᱟᱢ ᱠᱚᱭ ᱦᱮᱨᱮᱡ ᱥᱟᱯᱷᱟ ᱤᱫᱤᱭᱟᱭ᱾ ᱥᱮᱱᱟ ᱯᱷᱟᱹᱫ ᱨᱮᱱ ᱦᱚᱲ ᱫᱚ ᱟᱹᱱ ᱟᱹᱨᱤ ᱵᱷᱤᱛᱨᱤ ᱨᱮᱠᱚ ᱛᱟᱦᱮᱱᱟ᱾ ᱱᱩᱠᱩ ᱫᱚ ᱵᱟᱹᱲᱤᱡ ᱫᱚ ᱵᱟᱝ ᱠᱚ ᱥᱟᱦᱟᱣᱟ ᱟᱨ ᱵᱟᱹᱲᱤᱡ ᱦᱚᱸ ᱵᱟᱝ ᱠᱚ ᱠᱟᱹᱢᱤᱭᱟ᱾ ᱱᱚᱝᱠᱟᱱ ᱟᱹᱱ ᱟᱹᱨᱤ ᱢᱟᱱᱟᱣᱟᱱ, ᱱᱚᱝᱠᱟᱱ ᱟᱹᱱ ᱟᱹᱨᱤ ᱵᱟᱛᱟᱣᱟᱱ ᱦᱚᱲ ᱥᱟᱶᱦᱮᱫ ᱞᱟᱦᱟᱱᱛᱤ ᱠᱟᱹᱢᱤ ᱨᱮᱭ ᱡᱚᱦᱚᱲ ᱟᱠᱟᱱ ᱠᱷᱟᱱ, ᱥᱟᱱᱛᱟᱲᱤ ᱥᱟᱶᱦᱮᱫ ᱫᱚ ᱛᱟᱭᱚᱢ ᱥᱮᱫ ᱨᱮ ᱥᱮᱸᱵᱮ ᱥᱩᱨᱩᱡ ᱫᱚ ᱟᱫᱚ ᱵᱟᱝ ᱛᱟᱦᱮᱱᱟ, ᱵᱟᱝ ᱛᱟᱦᱮᱱᱟ᱾ ᱢᱟᱹᱱ ᱟᱫᱤᱛᱛᱚ ᱠᱩᱢᱟᱨ ᱢᱟᱱᱰᱤ ᱫᱚ ᱠᱷᱟᱹᱞᱤ ᱚᱱᱚᱬᱦᱮ ᱜᱟᱜ ᱜᱟᱵᱟᱱ ᱥᱩᱢᱩᱝ ᱨᱮᱫᱚ ᱵᱟᱭ ᱯᱟᱹᱨᱩᱠᱷᱤᱭᱟᱹᱭ᱾ ᱩᱱᱤ ᱫᱚ ᱚᱱᱚᱬᱦᱮ ᱦᱚᱸ ᱟᱹᱰᱤ ᱢᱚᱡᱽ ᱮ ᱵᱟᱠᱷᱮᱲ ᱫᱟᱲᱮᱭᱟᱜᱼᱟᱭ᱾ ᱩᱱᱤᱭᱟᱜ ᱚᱱᱚᱬᱦᱮ ᱨᱮᱫᱚ ᱢᱮᱱᱟᱜᱼᱟ ᱦᱩᱞᱜᱟᱹᱨᱤᱭᱟᱹ ᱨᱮᱱᱟᱜ ᱟᱝᱜᱽᱨᱟ ᱥᱮᱸᱜᱮᱞ ᱫᱷᱩᱨᱩᱯ᱾ ᱥᱟᱱᱛᱟᱲ ᱡᱟᱹᱛ ᱢᱤᱫᱴᱟᱝ ᱨᱤᱦᱤᱴᱟᱱ ᱴᱷᱟᱶ ᱨᱮ ᱥᱮᱴᱮᱨ ᱨᱮᱱᱟᱜ ᱫᱤᱞᱜᱟᱹᱨᱤᱭᱟᱹ ᱠᱩᱨᱩᱢᱩᱴᱩ ᱢᱟᱹᱱ ᱚᱱᱚᱬᱦᱤᱭᱟᱹ ᱢᱟᱱᱰᱤ ᱫᱚᱭ ᱡᱷᱟᱞᱠᱟᱣ ᱥᱟᱹᱨᱤ ᱟᱠᱟᱫᱟᱭ᱾ ᱮᱵᱷᱮᱱ ᱥᱟᱠᱣᱟ ᱚᱨᱚᱝ ᱚᱨᱚᱝ ᱛᱮᱜᱮ ᱟᱫᱤᱛᱛᱚ ᱠᱩᱢᱟᱨ ᱢᱟᱱᱰᱤ ᱫᱚ ᱥᱟᱶᱦᱮᱫ ᱵᱟᱜᱟᱱ ᱨᱮ ᱥᱚᱨᱮᱥᱟᱱ ᱴᱷᱟᱶ ᱮ ᱧᱟᱢ ᱥᱟᱹᱨᱤ ᱟᱠᱟᱫᱟᱭ᱾ ᱢᱟᱹᱱ ᱢᱟᱱᱰᱤ 2011 ᱨᱮᱱᱟᱜ ᱮᱠᱟᱰᱮᱢᱤ ᱥᱤᱨᱯᱟᱹᱭ ᱧᱟᱢ ᱠᱮᱫ ᱠᱷᱟᱹᱛᱤᱨ ᱮᱵᱷᱮᱱ ᱥᱟᱠᱣᱟ ᱯᱟᱦᱴᱟ ᱠᱷᱚᱱ ᱫᱤᱞᱜᱟᱹᱨᱤᱭᱟᱹ ᱥᱟᱨᱦᱟᱣ ᱞᱮ ᱪᱟᱞ ᱠᱟᱣᱫᱮᱭᱟ᱾ ᱟᱢ ᱫᱚ ᱞᱚᱭᱟ ᱩᱢᱮᱨᱟᱱ ᱚᱱᱚᱬᱦᱤᱭᱟᱹ, ᱵᱟᱝᱞᱟ, ᱤᱝᱨᱮᱡᱤ, ᱦᱤᱱᱫᱤ ᱯᱟᱹᱨᱥᱤ ᱛᱮᱦᱚᱸᱢ ᱯᱟᱹᱨᱩᱠᱷᱤᱭᱟᱹ᱾ ᱥᱟᱱᱛᱟᱲᱤ ᱥᱟᱶᱦᱮᱫ ᱨᱟᱥᱟ ᱥᱚᱲᱚᱭ ᱢᱮ ᱵᱟᱝᱞᱟ, ᱤᱝᱨᱮᱡᱤ ᱟᱨ ᱦᱤᱱᱫᱤ ᱨᱮ᱾ ᱛᱚᱵᱮ ᱱᱟ ᱛᱚ ᱥᱟᱱᱟᱢ ᱯᱟᱹᱨᱥᱤ ᱨᱮᱱ ᱦᱚᱲ ᱠᱚ ᱟᱸᱜᱚᱪ ᱫᱟᱲᱮᱭᱟᱜᱼᱟ ᱥᱟᱶᱦᱮᱫ ᱥᱮᱫ ᱛᱮ ᱟᱵᱚᱱᱟᱜ ᱴᱷᱟᱶ ᱫᱚ ᱚᱠᱟᱨᱮ? ᱛᱮᱦᱮᱧ ᱯᱟᱹᱴᱷᱩᱣᱟᱹ ᱠᱚ, ᱢᱟᱪᱮᱫ ᱠᱚ, ᱥᱟᱱᱛᱟᱲ ᱥᱟᱶᱦᱮᱫ, ᱥᱟᱱᱛᱟᱲᱤ ᱥᱟᱶᱦᱮᱫ ᱦᱟᱨᱟᱵᱩᱨᱩ ᱨᱮᱱᱟᱜ ᱥᱟᱹᱜᱩᱱᱟᱱ ᱠᱟᱹᱢᱤ ᱨᱮ ᱜᱚᱨᱚᱡᱽ ᱜᱮ ᱵᱟᱹᱱᱩᱜ ᱟᱱ ᱛᱟᱠᱚᱣᱟ᱾ ᱟᱢ ᱧᱮᱞᱛᱮ ᱫᱩᱫᱩᱲᱩᱢ ᱠᱟᱱ ᱩᱭᱦᱟᱹᱨ ᱪᱮᱴᱷᱟᱜ ᱛᱟᱠᱚ ᱢᱟ ᱵᱟᱲᱮ ᱵᱚᱠᱚᱧ ᱟᱫᱤᱛᱛᱚ᱾ ᱚᱱᱟᱛᱮ ᱢᱩᱪᱟᱹᱫ ᱨᱮ ᱤᱧᱟᱹᱜ ᱚᱱᱛᱚᱨ ᱩᱡᱟᱹᱲ ᱠᱟᱛᱮ, ᱤᱧᱟᱹᱜ ᱱᱚᱣᱟ ᱫᱩᱠᱷᱟᱹᱞᱤ ᱥᱮᱨᱮᱧ ᱨᱟᱦᱟ ᱨᱟᱣᱟᱣ ᱠᱟᱛᱮ ᱟᱢ ᱥᱟᱨᱦᱟᱣ ᱤᱧ ᱪᱟᱞᱟᱢ ᱠᱟᱱᱟ, ᱟᱢ ᱥᱟᱨᱦᱟᱣ ᱤᱧ ᱪᱟᱞᱟᱢ ᱠᱟᱱᱟ, ᱟᱢ ᱥᱟᱨᱦᱟᱣ ᱤᱧ ᱪᱟᱞᱟᱢ ᱠᱟᱱᱟ᱾ ᱱᱟᱢᱟᱝ ᱱᱚᱣᱟ ᱚᱞ ᱫᱚ᱾ ᱵᱤᱪᱟᱹᱨ ᱫᱚ᱾ ᱱᱤᱭᱟᱞ ᱨᱮ ᱯᱟᱸᱡᱟ ᱡᱚᱝ ᱯᱮ ᱞᱟᱹᱲᱦᱟᱹᱭ ᱨᱮᱱᱟᱝ ᱫᱤᱞᱤ ᱫᱚ᱾ ᱱᱤᱭᱟᱞ ᱨᱮ ᱯᱟᱸᱡᱟ ᱡᱚᱝ ᱯᱮ ᱞᱟᱹᱲᱦᱟᱹᱭ ᱨᱮᱱᱟᱝ ᱫᱤᱞᱤ